ᱞᱮᱠᱟᱛᱮ ᱡᱟᱦᱟᱸ ᱵᱟᱨᱤᱯᱚᱫᱟ ᱡᱚᱱ ᱨᱮᱱᱟᱜ ᱛᱟᱵᱚ ᱵᱟᱝᱨᱤᱯᱚᱥᱤ ᱵᱞᱚᱠ ᱫᱩᱨᱠᱩᱴᱤᱭᱟᱹ ᱟᱹᱛᱩ ᱨᱮ ᱢᱤᱫᱴᱟᱝ ᱡᱟᱦᱟᱸ ᱟᱵᱚ ᱥᱚᱢᱟᱡᱽ ᱨᱤᱱ ᱦᱚᱲ ᱫᱩᱨᱠᱩᱴᱤᱭᱟᱹ ᱟᱹᱛᱩ, ᱡᱟᱦᱟᱸ ᱠᱤ ᱛᱮᱦᱮᱧ ᱜᱚᱡ ᱦᱚᱲ ᱦᱚᱸ ᱛᱮᱦᱮᱧ ᱵᱟᱠᱚ ᱟᱲᱟᱜ ᱟᱫᱮᱭᱟ᱾ ᱡᱟᱦᱟᱸ ᱠᱤ ᱯᱤᱥᱴᱤ ᱥᱚᱲᱮ ᱢᱟᱹᱨᱩᱜ ᱞᱟᱹᱜᱤᱫ ᱡᱩᱨᱤᱢᱟᱱᱟ ᱴᱟᱠᱟ ᱞᱟᱹᱜᱤᱫ, ᱡᱩᱨᱤᱢᱟᱱᱟ ᱴᱟᱠᱟ ᱡᱟᱦᱟᱸ ᱧᱟᱢ ᱠᱟᱛᱮ ᱨᱟᱹᱥᱠᱟᱹ ᱨᱚᱢᱚᱡᱽ ᱨᱮᱱᱟᱜ ᱟᱸᱥ ᱛᱮ ᱢᱤᱫᱴᱟᱝ ᱜᱚᱡ ᱦᱚᱲᱢᱚ ᱪᱮᱛᱟᱱ ᱨᱮ ᱚᱱᱱᱭᱟᱭ ᱚᱛᱛᱟᱪᱟᱨ ᱛᱮᱦᱮᱧ ᱱᱩᱭ ᱥᱚᱢᱟᱡᱽ ᱵᱟᱭ ᱯᱟᱹᱪᱷᱞᱟᱹ ᱞᱮᱱᱟ᱾ ᱛᱚ ᱚᱱᱟᱨᱮ ᱡᱟᱦᱟᱸ ᱛᱤᱱᱟᱹᱜ ᱜᱮ ᱟᱵᱚ ᱪᱮᱛᱟᱱ ᱨᱮᱦᱚᱸ ᱥᱮᱸᱜᱮᱞ ᱨᱤᱱ ᱠᱟᱨᱡᱚᱠᱚᱨᱛᱟ ᱥᱚᱦᱚᱡᱳᱜᱤᱭᱟᱹ ᱠᱟᱹᱢᱤᱭᱟᱹ ᱠᱚ ᱛᱟᱵᱚ ᱪᱮᱛᱟᱱ ᱨᱮ ᱡᱟᱦᱟᱸ ᱦᱟᱢᱞᱟ ᱵᱚᱞ ᱦᱚᱸ ᱦᱩᱭᱱᱟ, ᱟᱵᱚ ᱪᱮᱛᱟᱱ ᱨᱮᱦᱚᱸ ᱚᱱᱱᱭᱟᱭ ᱦᱩᱭᱱᱟ, ᱚᱛᱛᱟᱪᱟᱨ ᱦᱩᱭᱱᱟ᱾ ᱟᱨ ᱚᱱᱟ ᱨᱮᱱᱟᱜ ᱡᱟᱦᱟᱸ ᱛᱤᱱᱟᱹᱜ ᱜᱮ ᱟᱵᱚ ᱵᱚᱱ ᱥᱚᱢᱵᱷᱚᱵ ᱟᱠᱟᱫ ᱠᱟᱹᱱᱩᱱᱤ ᱠᱟᱨᱵᱟᱭ ᱞᱮᱠᱟᱛᱮ, ᱱᱤᱛ ᱦᱚᱸ ᱚᱱᱟ ᱪᱮᱛᱟᱱ ᱨᱮ ᱯᱩᱞᱤᱥ ᱯᱨᱚᱥᱟᱥᱚᱱ ᱥᱮᱫ ᱠᱷᱚᱱ ᱵᱟᱠᱷᱟᱱ ᱡᱤᱞᱟ ᱯᱨᱚᱥᱟᱥᱚᱱ ᱥᱮᱫ ᱠᱷᱚᱱ ᱡᱟᱦᱟᱱᱟᱜ ᱴᱷᱚᱥ ᱚᱱᱟ ᱪᱮᱛᱟᱱ ᱨᱮ ᱠᱟᱨᱡᱟᱱᱩᱥᱴᱷᱟᱱ ᱫᱚ ᱵᱟᱭ ᱧᱮᱞ ᱧᱟᱢ ᱟᱠᱟᱱᱟ᱾ ᱡᱟᱦᱟᱸ ᱠᱤ ᱚᱸᱰᱮᱱᱟᱜ ᱯᱨᱚᱵᱞᱮᱢ ᱛᱮᱦᱚᱸ ᱵᱟᱹᱲᱛᱤ ᱠᱷᱚᱱ ᱵᱟᱹᱲᱛᱤ ᱤᱫᱤᱜ ᱠᱟᱱᱟ, ᱵᱟᱠᱷᱟᱱ ᱵᱟᱹᱲᱛᱤ ᱤᱫᱤ ᱟᱠᱟᱱᱟ᱾ ᱡᱟᱦᱟᱸ ᱠᱤ ᱛᱮᱦᱮᱧ ᱜᱟᱯᱟ ᱩᱱᱤ ᱦᱚᱲ ᱦᱩᱲᱩ ᱤᱨᱚᱜ ᱦᱚᱸ ᱡᱟᱦᱟᱸ ᱠᱚ ᱢᱟᱱᱟ ᱠᱮᱫᱮᱭᱟ, ᱟᱞᱮᱭᱟᱜ ᱵᱟᱹᱫᱽ ᱛᱮ, ᱟᱞᱮᱭᱟᱜ ᱟᱲᱮ ᱛᱮ, ᱟᱞᱮᱭᱟᱜ ᱮᱨᱤᱭᱟᱹ ᱛᱮ ᱟᱢ ᱵᱟᱢ ᱛᱟᱲᱟᱢ ᱫᱟᱲᱮᱭᱟᱜᱼᱟ᱾ ᱮᱱᱠᱷᱟᱱ ᱚᱠᱟ ᱥᱮᱫ ᱛᱮ ᱟᱢ ᱦᱩᱲᱩ ᱤᱨ ᱠᱟᱛᱮᱢ ᱟᱹᱜᱩᱭᱟ ᱥᱮᱢ ᱤᱨᱟ? ᱟᱫᱚ ᱱᱚᱝᱠᱟᱱᱟᱜ ᱦᱚᱸ ᱛᱮᱦᱮᱧ ᱪᱟᱞᱟᱜ ᱠᱟᱱ ᱜᱮᱭᱟ᱾ ᱢᱮᱱᱠᱷᱟᱱ ᱚᱱᱟ ᱢᱟᱲᱟᱝ ᱨᱮ ᱡᱟᱦᱟᱸ ᱛᱤᱱᱟᱹᱜ ᱜᱮ ᱦᱩᱭ ᱟᱠᱟᱱᱟ ᱜᱚᱡ ᱦᱚᱲᱢᱚ ᱪᱮᱛᱟᱱ ᱨᱮ ᱟᱨ ᱵᱷᱟᱸᱰᱟᱱ ᱠᱟᱹᱢᱤ ᱪᱮᱛᱟᱱ ᱨᱮ ᱟᱨ ᱟᱵᱚ ᱥᱮᱸᱜᱮᱞ ᱠᱟᱹᱢᱤᱭᱟᱹ ᱠᱚ ᱪᱮᱛᱟᱱ ᱨᱮ ᱟᱨ ᱚᱲᱟᱜ ᱪᱟᱞᱟᱣ ᱠᱟᱛᱮ ᱡᱟᱦᱟᱸ ᱫᱟᱞ ᱨᱮᱱᱟᱜ ᱢᱟᱢᱞᱟ ᱠᱚ, ᱚᱱᱟ ᱨᱮᱱᱟᱜ ᱫᱚ ᱡᱚᱛᱚ ᱨᱮᱱᱟᱜ FIR register ᱠᱟᱛᱮ ᱢᱮᱱᱟᱜᱼᱟ, ᱨᱮᱡᱤᱥᱴᱨᱮᱥᱚᱱ ᱠᱟᱛᱮ ᱢᱮᱱᱟᱜᱼᱟ᱾ ᱢᱮᱱᱠᱷᱟᱱ ᱡᱟᱦᱟᱸ ᱛᱤᱱᱟᱹᱜ ᱫᱚᱯᱷᱟ ᱠᱚ ᱪᱮᱫ ᱠᱚ ᱞᱟᱹᱜᱩ ᱟᱠᱟᱱᱟ, ᱞᱟᱜᱟᱣ ᱟᱠᱟᱱᱟ, ᱤᱱᱠᱟᱹ ᱨᱮᱜᱮ ᱢᱮᱱᱟᱜᱼᱟ᱾ ᱟᱫᱚ ᱱᱤᱛ ᱫᱷᱟᱹᱨᱤᱡ ᱚᱱᱟ ᱪᱮᱛᱟᱱ ᱨᱮ ᱟᱵᱚ ᱡᱟᱦᱟᱸ ᱢᱟᱨᱟᱝ ᱧᱚᱜ ᱢᱤᱫᱴᱟᱝ ᱟᱹᱫᱤᱵᱟᱹᱥᱤ ᱥᱚᱢᱟᱡᱽ ᱛᱟᱞᱟᱨᱮ ᱢᱤᱫᱴᱟᱝ ᱥᱚᱢᱟᱫᱷᱟᱱ ᱟᱹᱜᱩ ᱨᱮᱱᱟᱜ ᱢᱤᱫᱴᱟᱝ ᱟᱵᱚᱣᱟᱜ ᱠᱟᱹᱢᱤ ᱦᱚᱨᱟ ᱥᱟᱵ ᱟᱠᱟᱱᱟ᱾ ᱟᱫᱚ ᱚᱱᱟ ᱠᱟᱹᱢᱤ ᱦᱚᱨᱟ ᱛᱟᱵᱚᱱ ᱦᱟᱸᱜ ᱱᱟᱥᱮᱱᱟᱜ ᱡᱤᱨᱟᱹᱣ ᱟᱠᱟᱱᱟ᱾ ᱟᱵᱚ ᱠᱚᱣᱟᱜ ᱡᱟᱦᱟᱸ ᱠᱤᱵᱚᱱ ᱢᱮᱱᱮᱫᱼᱟ, ᱟᱵᱚᱣᱟᱜ ᱰᱚᱠᱩᱢᱮᱱᱴ ᱠᱚ ᱴᱷᱤᱠ ᱥᱟᱺᱦᱤᱡ ᱚᱱᱟᱨᱮ ᱟᱵᱚᱣᱟᱜ ᱱᱤᱛᱚᱜ ᱵᱟᱵᱚᱱ ᱥᱟᱵᱢᱤᱴ ᱴᱷᱤᱠ ᱟᱠᱟᱫᱼᱟ᱾ ᱛᱚ ᱚᱱᱟ ᱪᱮᱛᱟᱱ ᱨᱮ ᱱᱤᱛᱚᱜ ᱱᱚᱜᱼᱚᱭ ᱛᱮᱦᱮᱧ ᱟᱵᱚ ᱩᱱᱤ ᱯᱤᱲᱤᱛ ᱯᱚᱨᱤᱵᱟᱨ ᱫᱷᱩᱨᱠᱩᱴᱤᱭᱟᱹ ᱟᱹᱛᱩ ᱨᱤᱱᱤᱡ ᱢᱟᱹᱡᱷᱤ ᱵᱟᱵᱟ ᱢᱤᱫᱴᱟᱝ ᱞᱮᱴᱚᱨ ᱯᱮᱰ ᱨᱮ ᱪᱤᱴᱷᱤ ᱥᱟᱠᱟᱢᱮ ᱮᱢ ᱟᱠᱟᱫᱮ ᱛᱟᱦᱮᱱ ᱯᱤᱲᱤᱛ ᱯᱚᱨᱤᱵᱟᱨ, ᱡᱟᱦᱟᱸᱭ ᱚᱲᱟᱜ ᱦᱚᱲ ᱠᱤᱱ ᱜᱚᱡ ᱞᱮᱱᱟ᱾ ᱟᱨ ᱚᱱᱟ ᱞᱮᱴᱚᱨ ᱯᱮᱰ ᱫᱚ ᱟᱵᱚ ᱠᱤᱪᱷᱩᱜᱟᱱ ᱦᱳᱣᱟᱴᱥᱮᱯ ᱜᱨᱩᱯ ᱨᱮᱵᱚᱱ ᱧᱮᱞᱮᱫ ᱜᱮᱭᱟ ᱯᱟᱞᱮ, ᱡᱟᱦᱟᱸ ᱠᱤ ᱚᱞ ᱟᱠᱟᱱᱟ ᱯᱟᱨᱚᱢᱯᱚᱨᱤᱠ ᱜᱨᱟᱢ ᱥᱚᱵᱷᱟ᱾ ᱟᱨ ᱚᱱᱟ 13(3)(ᱠ) ᱞᱮᱠᱟᱛᱮ 244(1) ᱡᱟᱦᱟᱸ 5 ᱥᱤᱰᱩᱞ ᱮᱨᱤᱭᱟ ᱞᱮᱠᱟᱛᱮ ᱚᱱᱟ ᱥᱚᱥᱟᱥᱚᱱ ᱟᱨ ᱚᱱᱟ ᱨᱮᱱᱟᱜ ᱱᱤᱭᱚᱱᱛᱨᱚᱱ ᱥᱟᱞᱟᱜ ᱛᱮ ᱠᱚᱞᱭᱟᱬ ᱟᱨ ᱩᱱᱱᱚᱛᱤ ᱥᱟᱱᱛᱤ ᱵᱮᱵᱚᱥᱛᱷᱟ ᱨᱮᱱᱟᱜ ᱱᱚᱣᱟ ᱢᱟᱱᱮ ᱵᱮᱵᱚᱥᱛᱷᱟ ᱨᱮᱱᱟᱜ ᱯᱨᱟᱵᱚᱫᱷᱟᱱ ᱤᱫᱤ ᱠᱟᱛᱮ ᱠᱚ ᱚᱞ ᱟᱠᱟᱫᱼᱟ ᱚᱸᱰᱮ, ᱡᱟᱦᱟᱸ ᱠᱤ ᱱᱚᱣᱟ ᱠᱚ ᱦᱤᱡᱩᱜ ᱠᱟᱱ ᱜᱟᱯᱟ ᱟᱹᱰᱤ ᱢᱟᱨᱟᱝ ᱥᱟᱺᱦᱤᱡ ᱥᱮᱸᱜᱮᱞ ᱚᱵᱷᱤᱡᱟᱱ ᱵᱤᱨᱳᱫᱷ ᱨᱮ ᱢᱤᱫᱴᱟᱝ ᱵᱤᱪᱟᱹᱨ ᱠᱚ ᱥᱟᱯᱲᱟᱣ ᱟᱠᱟᱫᱼᱟ᱾ ᱟᱨ ᱚᱱᱟ ᱞᱮᱠᱟᱛᱮ ᱱᱟᱦᱟᱜ ᱱᱩᱭ ᱯᱤᱲᱤᱛ ᱯᱚᱨᱤᱵᱟᱨ ᱦᱚᱸᱠᱚ ᱮᱢ ᱟᱠᱟᱣᱟᱫᱮᱭᱟ᱾ ᱡᱟᱦᱟᱸ ᱠᱤ ᱱᱚᱣᱟ ᱵᱟᱨ ᱯᱮ ᱥᱮᱨᱢᱟ ᱢᱟᱲᱟᱝ ᱨᱮ ᱟᱵᱚ ᱡᱟᱢᱜᱚᱸᱰᱤᱭᱟᱹ ᱨᱮ ᱦᱩᱭ ᱞᱮᱱᱟ, ᱦᱟᱱᱛᱮ ᱨᱮ ᱡᱟᱦᱟᱸ ᱠᱩᱞᱤᱭᱟᱱᱟ ᱵᱞᱚᱠ ᱨᱮᱱᱟᱜ ᱜᱮᱸᱰᱟ ᱯᱩᱠᱷᱨᱤ ᱟᱹᱛᱩ ᱨᱮ ᱦᱩᱭ ᱞᱮᱱᱟ᱾ ᱟᱫᱚ ᱚᱱᱠᱟ ᱫᱷᱟᱨᱟ ᱱᱚᱣᱟ ᱥᱟᱯᱲᱟᱣ ᱟᱠᱟᱱᱟ ᱜᱟᱯᱟ ᱦᱚᱸ᱾ ᱵᱩᱞ ᱢᱟᱛᱟᱞ ᱢᱩᱨᱩᱠ ᱟᱵᱚ ᱥᱚᱢᱟᱡᱽ ᱨᱮᱱ ᱟᱹᱭᱩᱨᱤᱭᱟᱹ ᱠᱚ᱾ ᱟᱫᱚ ᱧᱮᱞ ᱜᱮ ᱜᱟᱯᱟ ᱪᱮᱫ ᱠᱚ ᱯᱷᱚᱭᱥᱟᱞᱟᱭᱮᱫᱼᱟ, ᱵᱟᱠᱷᱟᱱ ᱪᱮᱫ ᱠᱚ ᱤᱫᱤᱭᱮᱫᱼᱟ᱾ ᱟᱨ ᱚᱱᱟ ᱞᱮᱴᱚᱨ ᱧᱟᱢ ᱠᱟᱛᱮ ᱩᱱᱤ ᱯᱤᱲᱤᱛ ᱯᱚᱨᱤᱵᱟᱨ ᱟᱵᱚ ᱠᱚ ᱯᱷᱳᱱ ᱯᱷᱟᱱ ᱠᱟᱛᱮ ᱞᱟᱹᱭᱟᱫ ᱵᱚᱱᱟᱭ, ᱞᱮᱴᱚᱨ ᱠᱚ ᱠᱟᱹᱴᱤᱡ ᱮ ᱵᱷᱮᱡᱟ ᱵᱟᱲᱟ ᱟᱫ ᱵᱚᱱᱟ᱾ ᱟᱫᱚ ᱟᱵᱚ ᱥᱮᱫ ᱠᱷᱚᱱ ᱫᱚ ᱩᱱᱤ ᱯᱤᱲᱤᱛ ᱯᱚᱨᱤᱵᱟᱨ ᱱᱤᱭᱟᱹ ᱜᱮ ᱱᱚᱣᱟ ᱪᱮᱛᱟᱱ ᱨᱮ ᱢᱤᱫᱴᱟᱝ ᱫᱤᱥᱟᱹ ᱵᱚ ᱮᱢᱟᱫ ᱫᱮᱭᱟ ᱡᱮ ᱚᱱᱟ ᱵᱤᱪᱟᱹᱨ ᱫᱚ ᱪᱟᱞᱟᱜ ᱮᱠᱟᱞ ᱵᱟᱭ ᱡᱩᱛ ᱠᱟᱱᱟ᱾ ᱟᱫᱚ ᱩᱱᱤ ᱛᱟᱵᱚ ᱚᱱᱟ ᱞᱮᱠᱟᱛᱮ ᱠᱟᱛᱷᱟᱭ ᱮᱢ ᱟᱠᱟᱫ, ᱡᱟᱦᱟᱸ ᱞᱮᱠᱟ ᱨᱮᱦᱚᱸ ᱟᱞᱮ ᱫᱚ ᱚᱠᱚᱭ ᱦᱚᱸ ᱵᱟᱞᱮ ᱪᱟᱞᱟᱜᱼᱟ᱾ ᱪᱮᱫᱟᱜ ᱱᱩᱠᱩ ᱚᱠᱟ ᱠᱚᱨᱮᱱ, ᱚᱠᱟ ᱴᱚᱴᱷᱟ ᱠᱚᱨᱮᱱ ᱟᱥᱮᱠᱟ ᱠᱚ, ᱢᱟᱹᱡᱷᱤ ᱢᱚᱦᱚᱞ ᱠᱚ, ᱚᱠᱟ ᱦᱟᱱᱮ ᱡᱚᱲᱮᱥᱚᱨ ᱠᱚ ᱥᱮᱫ ᱨᱮᱱ ᱠᱚ ᱦᱮᱡ ᱠᱟᱛᱮ ᱪᱮᱫ ᱠᱚᱠᱚ ᱪᱤᱠᱟᱹ ᱵᱚᱱᱟ? ᱱᱩᱠᱩ ᱢᱟ ᱟᱵᱚ ᱪᱮᱛᱟᱱ ᱨᱮ ᱫᱟᱞ ᱛᱚᱞ ᱦᱚᱸ ᱵᱟᱠᱚ ᱯᱟᱹᱪᱷᱞᱟᱹ ᱟᱠᱟᱱᱟ᱾ ᱟᱨ ᱛᱮᱦᱮᱧ ᱟᱹᱵᱤᱱ ᱯᱚᱨᱤᱵᱟᱨ ᱪᱮᱛᱟᱱ ᱨᱮ, ᱜᱚᱡ ᱦᱚᱲᱢᱚ ᱪᱮᱛᱟᱱ ᱨᱮ ᱡᱟᱦᱟᱸ ᱠᱚ ᱚᱱᱱᱭᱟᱭ ᱚᱛᱛᱟᱪᱟᱨ ᱠᱚ ᱠᱟᱹᱢᱤ ᱟᱠᱟᱫᱼᱟ, ᱟᱨ ᱛᱮᱦᱮᱧ ᱚᱱᱟ ᱢᱤᱴᱤᱝ ᱟᱹᱵᱤᱱ ᱵᱤᱱ ᱪᱟᱞᱟᱜᱼᱟ, ᱪᱮᱫ ᱵᱟᱠᱚ ᱠᱟᱹᱢᱤ ᱫᱟᱲᱮᱭᱟᱜᱼᱟ ᱢᱮᱱᱛᱮ ᱪᱮᱫ ᱢᱤᱫᱴᱟᱝ ᱥᱚᱱᱫᱮᱦᱚ ᱛᱟᱦᱮᱱ ᱠᱟᱱᱟ᱾ ᱚᱱᱟ ᱤᱫᱤ ᱠᱟᱛᱮ ᱚᱱᱟ ᱢᱤᱴᱤᱝ ᱫᱚ ᱟᱵᱚ ᱟᱞᱚᱵᱤᱱ ᱪᱟᱞᱟᱜᱼᱟ᱾ ᱪᱮᱫᱟᱜ ᱱᱩᱠᱩ ᱫᱚ ᱥᱚᱝᱵᱤᱫᱷᱟᱱ, ᱟᱹᱭᱤᱱ, ᱜᱚᱱᱚᱛᱚᱱᱛᱨᱚ ᱪᱮᱫ ᱦᱚᱸ ᱵᱟᱠᱚ ᱵᱟᱛᱟᱣᱮᱫᱼᱟ᱾ ᱱᱩᱠᱩ ᱯᱷᱟᱞᱛᱩ ᱛᱮ ᱱᱚᱣᱟ ᱢᱤᱫᱴᱟᱝ ᱯᱟᱨᱚᱢᱯᱚᱨᱤᱠ ᱜᱨᱟᱢ ᱥᱚᱵᱷᱟ ᱧᱩᱛᱩᱢ ᱛᱮ ᱪᱮᱫ ᱱᱚᱣᱟ ᱢᱤᱫᱴᱟᱝ ᱚᱥᱟᱝᱵᱤᱫᱷᱟᱱᱤᱠ ᱠᱟᱹᱢᱤ ᱱᱚᱣᱟ ᱠᱚ ᱪᱟᱹᱞᱩ ᱟᱠᱟᱫᱼᱟ᱾ ᱱᱩᱠᱩ ᱫᱚ ᱥᱚᱢᱟᱡᱽ ᱨᱤᱱ ᱦᱚᱲ ᱥᱟᱞᱟᱜ ᱟᱨ ᱥᱚᱢᱟᱡᱽ ᱨᱮᱱᱟᱜ ᱚᱫᱷᱤᱠᱟᱨ ᱡᱩᱲᱩ ᱥᱟᱞᱟᱜ ᱠᱳᱱᱥᱤ ᱞᱮᱱᱟ ᱫᱮᱱᱟ ᱜᱮ ᱵᱟᱹᱱᱩᱜ ᱟᱱ ᱛᱟᱠᱚᱣᱟ᱾ ᱱᱩᱠᱩ ᱫᱚ ᱰᱟᱸᱰᱚᱢ ᱵᱟᱨᱚᱱ ᱰᱟᱹᱱ ᱯᱟᱱᱛᱮ, ᱦᱚᱲ ᱱᱤᱥᱲᱟᱹᱣ ᱯᱚᱥᱲᱟ, ᱱᱚᱝᱠᱟᱱᱟᱜ ᱱᱚᱣᱟ ᱯᱟᱨᱚᱢᱯᱚᱨᱤᱠ ᱜᱨᱟᱢ ᱥᱚᱵᱷᱟᱭ ᱠᱟᱹᱢᱤ ᱠᱟᱱᱟ᱾ ᱢᱮᱱᱠᱷᱟᱱ ᱱᱚᱣᱟ ᱫᱚ ᱚᱠᱚᱭ ᱱᱩᱠᱩ ᱦᱚᱸ ᱯᱟᱨᱢᱤᱥᱚᱱᱮ ᱮᱢᱟᱫ ᱠᱚᱣᱟ? ᱱᱚᱣᱟ ᱡᱚᱛᱚ ᱱᱩᱠᱩ ᱜᱩᱱᱰᱟ ᱜᱟᱨᱫᱤ ᱠᱚ ᱠᱟᱹᱢᱤ ᱠᱟᱱᱟ᱾ ᱢᱮᱱᱠᱷᱟᱱ ᱱᱩᱠᱩ ᱜᱩᱱᱰᱟ ᱜᱟᱨᱫᱤ ᱦᱚᱲ ᱴᱷᱮᱱ ᱫᱚ ᱱᱤᱛᱚᱜ ᱵᱟᱭ ᱪᱟᱞᱟᱜ ᱫᱚᱨᱠᱟᱨᱚᱜ ᱠᱟᱱᱟ᱾ ᱟᱫᱚ ᱱᱚᱝᱠᱟ ᱠᱟᱛᱮ ᱩᱱᱤ ᱯᱚᱨᱤᱵᱟᱨ ᱟᱵᱚ ᱵᱚ ᱥᱚᱛᱚᱨᱠᱚ ᱟᱠᱟᱫ ᱫᱮᱭᱟ᱾ ᱟᱫᱚ ᱱᱤᱭᱟᱹ ᱜᱮ ᱛᱟᱵᱚ ᱤᱧ ᱥᱮᱫ ᱠᱷᱚᱱ ᱫᱚ ᱨᱤᱯᱳᱨᱴ ᱞᱮᱠᱟ ᱛᱮ ᱛᱟᱦᱮᱸ ᱠᱟᱱᱟ᱾ ᱟᱫᱚ ᱱᱤᱭᱟᱹ ᱨᱤᱯᱳᱨᱴ ᱥᱟᱞᱟᱜ ᱛᱮᱜᱮ ᱤᱧᱟᱹᱜ ᱠᱟᱛᱷᱟᱧ ᱡᱤᱨᱟᱹᱣᱮᱫ ᱛᱟᱵᱚᱱᱟ᱾ ᱟᱫᱚ ᱢᱟ ᱱᱤᱛᱚᱜ ᱟᱯᱮ ᱠᱚᱣᱟᱜ ᱱᱚᱣᱟ ᱪᱮᱛᱟᱱ ᱠᱚᱨᱮ ᱦᱚᱸ ᱟᱨ ᱟᱭᱢᱟ ᱨᱤᱯᱳᱨᱴ ᱠᱟᱛᱷᱟ ᱠᱚ ᱪᱮᱛᱟᱱ ᱨᱮᱦᱚᱸ ᱟᱯᱟᱱ ᱟᱹᱯᱤᱱᱟᱜ ᱪᱮᱛᱟᱱ ᱨᱮᱦᱚᱸ ᱟᱵᱚ ᱠᱚ ᱠᱟᱛᱷᱟ ᱠᱚᱵᱚ ᱫᱚᱦᱚᱭᱟ᱾ ᱟᱫᱚ ᱢᱟ ᱛᱟᱵᱚ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱫᱷᱚᱱᱤᱠᱷᱟᱞᱤ ᱵᱞᱚᱠ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱨᱮᱱ ᱡᱮᱱᱟᱨᱮᱞ ᱦᱮᱰ ᱞᱮᱠᱟᱞᱤᱧ ᱠᱟᱹᱢᱤ ᱠᱟᱱᱟ᱾ ᱟᱫᱚ ᱢᱤᱫ ᱫᱤᱱ ᱟᱵᱚᱣᱟᱜ ᱡᱟᱦᱟᱸ ᱞᱚᱠᱠᱷᱚ, ᱱᱚᱣᱟ ᱞᱚᱠᱠᱷᱚ ᱨᱮ ᱟᱵᱚ ᱵᱚ ᱠᱟᱹᱢᱤ ᱠᱟᱱ ᱜᱮᱭᱟ᱾ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱚᱠᱟ ᱞᱮᱠᱟ ᱵᱚ ᱵᱟᱧᱪᱟᱣᱟ, ᱚᱱᱟ ᱨᱮᱱᱟᱜ ᱱᱟᱱᱟ ᱯᱨᱚᱠᱟᱨ ᱠᱟᱹᱢᱤ ᱦᱚᱨᱟ ᱟᱵᱚ ᱛᱟᱞᱟᱛᱮ ᱥᱚᱢᱟᱡᱽ ᱨᱮ ᱡᱟᱜᱽᱨᱩᱠᱛᱟ ᱟᱹᱜᱩ ᱦᱩᱭᱩᱜ ᱠᱟᱱᱟ᱾ 22ᱥᱮ ᱰᱤᱥᱮᱢᱵᱚᱨ 2003 ᱥᱟᱞ ᱨᱮ ᱡᱟᱦᱟᱸ ᱯᱟᱹᱨᱥᱤ ᱵᱚ ᱡᱤᱛᱠᱟᱹᱨ ᱠᱮᱫᱟ ᱟᱵᱚᱭᱤᱡ ᱡᱤᱣᱮᱫ ᱵᱚᱸᱜᱟ ᱢᱟᱹᱱ ᱥᱟᱞᱠᱷᱟᱱ ᱢᱩᱨᱢᱩ ᱜᱚᱢᱠᱮᱭᱟᱜ ᱫᱟᱨᱟᱭ ᱛᱮ, ᱚᱱᱟ ᱛᱚᱵᱮ ᱜᱮᱵᱚ ᱵᱩᱡᱷᱟᱹᱣᱟ ᱡᱮ ᱵᱟᱝᱟ ᱜᱚᱢᱠᱮᱭᱟᱜ ᱱᱚᱜᱼᱚᱭ ᱡᱮ ᱱᱤᱱ ᱢᱟᱨᱟᱝ ᱠᱟᱹᱢᱤ ᱦᱚᱨᱟ ᱢᱤᱫ ᱯᱨᱚᱠᱟᱨ ᱢᱟᱱᱮ ᱞᱟᱵᱷ ᱧᱟᱢ ᱞᱟᱹᱜᱤᱫ ᱵᱷᱟᱨᱚᱛ ᱨᱮ ᱢᱤᱫᱴᱮᱱ ᱨᱟᱡᱽ ᱨᱮ ᱚᱱᱛᱚᱛᱚ ᱨᱟᱡᱽ ᱵᱷᱟᱥᱟ ᱞᱮᱠᱟᱛᱮ ᱦᱩᱭᱩᱜᱼᱟ, ᱛᱚᱵᱮ ᱜᱮ ᱚᱱᱟ ᱨᱮᱱᱟᱜ ᱥᱟᱠᱥᱮᱥ ᱫᱚ ᱦᱩᱭᱩᱜᱼᱟ᱾ ᱡᱮ ᱜᱚᱢᱠᱮ ᱱᱤᱱᱟᱹᱜ ᱯᱚᱨᱤᱥᱨᱚᱢ ᱛᱟᱞᱟᱛᱮ ᱱᱚᱜᱼᱚᱭ ᱡᱮ ᱥᱟᱱᱛᱟᱲᱤ ᱯᱟᱹᱨᱥᱤ ᱮ ᱡᱤᱛᱠᱟᱹᱨᱟᱜ ᱵᱚᱱᱟ ᱟᱹᱫᱤᱵᱟᱹᱥᱤ ᱠᱚ ᱞᱟᱹᱜᱤᱫ, ᱱᱚᱣᱟ ᱵᱷᱟᱥᱟ ᱡᱟᱭᱡᱩᱜᱽ ᱡᱤᱣᱤᱫ ᱛᱟᱦᱮᱱᱟ᱾ ᱟᱫᱚ ᱱᱤᱛ ᱢᱟ ᱦᱮᱢᱚᱱᱛ ᱥᱚᱨᱮᱱ ᱫᱚᱲᱦᱟ CM ᱦᱩᱭᱮᱱᱟᱭ᱾ ᱟᱫᱚ ᱱᱚᱰᱮ ᱜᱮ ᱵᱩᱡᱷᱟᱹᱜᱼᱟ ᱟᱜᱟᱢᱤ ᱫᱤᱱ ᱱᱩᱭ ᱥᱤᱨᱟᱹ ᱢᱚᱱᱛᱨᱤ ᱛᱮᱦᱮᱧ ᱦᱩᱭ ᱠᱟᱛᱮ ᱟᱹᱫᱤᱵᱟᱹᱥᱤ ᱢᱚᱱᱮ ᱨᱮ ᱡᱩᱫᱤ ᱯᱨᱚᱠᱨᱤᱛᱚ ᱟᱹᱫᱤᱵᱟᱹᱥᱤ ᱦᱩᱭᱩᱜ ᱠᱷᱟᱱ ᱱᱚᱣᱟᱭ ᱠᱟᱹᱢᱤ ᱠᱟᱛᱮ ᱩᱫᱩᱜ ᱢᱟᱭ᱾ ᱠᱟᱨᱚᱱ ᱟᱵᱚᱭᱤᱡ ᱡᱤᱣᱮᱫ ᱵᱚᱸᱜᱟ ᱱᱚᱜᱼᱚᱭ ᱡᱮ ᱚᱠᱞᱟᱱᱛᱚ ᱯᱚᱨᱤᱥᱨᱚᱢ ᱛᱟᱞᱟᱛᱮ ᱛᱮᱦᱮᱧ ᱯᱟᱹᱨᱥᱤᱭᱮ ᱡᱤᱛᱠᱟᱹᱨᱟᱜ ᱵᱚᱱᱟᱭ, ᱱᱚᱣᱟ ᱫᱚ ᱪᱮᱫ ᱞᱟᱹᱜᱤᱫ? ᱟᱹᱫᱤᱵᱟᱹᱥᱤ ᱠᱚ ᱞᱟᱹᱜᱤᱫ᱾ ᱟᱹᱫᱤᱵᱟᱹᱥᱤᱭᱟᱜ ᱱᱚᱣᱟ ᱵᱷᱟᱥᱟ ᱡᱟᱭᱡᱩᱜᱽ ᱱᱚᱣᱟ ᱡᱤᱣᱤᱫ ᱛᱟᱦᱮᱱ ᱢᱟ, ᱡᱮᱭᱥᱮ ᱵᱮᱝᱜᱚᱞ ᱨᱮ ᱵᱟᱝᱞᱟ ᱵᱷᱟᱥᱟ ᱛᱮ ᱚᱞᱚᱜ ᱯᱟᱲᱦᱟᱣ ᱦᱩᱭᱩᱜ ᱠᱟᱱᱟ, ᱠᱟᱨᱚᱱ ᱫᱚ ᱦᱩᱭᱩᱜ ᱠᱟᱱᱟ ᱵᱮᱝᱜᱚᱞ ᱨᱮ ᱨᱟᱡᱽ ᱵᱷᱟᱥᱟ ᱞᱮᱠᱟ ᱫᱚ ᱦᱩᱭᱩᱜ ᱠᱟᱱᱟ ᱵᱟᱝᱜᱟᱞᱤ᱾ ᱚᱱᱠᱟᱜᱮ ᱵᱤᱦᱟᱨ ᱨᱮ ᱵᱤᱦᱟᱨᱤ, ᱦᱤᱱᱫᱤ ᱵᱷᱟᱥᱟ, ᱩᱲᱤᱭᱟ ᱫᱤᱥᱚᱢ ᱪᱟᱞᱟᱜ ᱢᱮ, ᱩᱲᱤᱭᱟ ᱨᱟᱡᱽ ᱨᱮᱦᱚᱸ ᱩᱲᱤᱭᱟ ᱵᱷᱟᱥᱟ᱾ ᱛᱟᱦᱞᱮ ᱡᱷᱟᱲᱠᱷᱚᱸᱰ ᱯᱚᱱᱚᱛ ᱨᱮᱦᱚᱸ ᱥᱟᱱᱛᱟᱞᱤ ᱯᱟᱹᱨᱥᱤ ᱨᱟᱡᱽ ᱵᱷᱟᱥᱟ ᱦᱩᱭᱩᱜᱼᱟ, ᱱᱚᱣᱟ ᱜᱮᱵᱚ ᱟᱥᱚᱜᱼᱟ᱾ ᱟᱫᱚ ᱱᱚᱣᱟ ᱡᱟᱜᱽᱨᱩᱛᱟ ᱛᱟᱢᱟᱢ ᱵᱷᱟᱨᱚᱛ ᱨᱮᱱ ᱥᱟᱱᱛᱟᱲ ᱟᱹᱫᱤᱵᱟᱹᱥᱤ ᱠᱚᱣᱟᱜ ᱛᱮᱭᱟᱨᱚᱜ ᱢᱟ, ᱱᱚᱣᱟ ᱞᱟᱹᱜᱤᱫ ᱛᱮ ᱥᱮᱸᱜᱮᱞ ᱥᱮᱱᱟ ᱟᱵᱚ ᱱᱤᱭᱟᱹ 22ᱥᱮ ᱰᱤᱥᱮᱢᱵᱚᱨ ᱫᱚ ᱯᱩᱨᱟᱹ ᱡᱟᱜᱽᱨᱩᱛᱟ ᱵᱚ ᱟᱹᱜᱩᱭᱟ᱾ ᱟᱛᱳ ᱟᱛᱳ ᱯᱟᱢᱯᱞᱮᱴ ᱵᱚ ᱵᱤᱞᱤᱭᱟ ᱡᱮ ᱥᱟᱹᱨᱤᱜᱮ ᱜᱚᱢᱠᱮ ᱛᱤᱱᱟᱹᱜ ᱴᱟ ᱯᱚᱨᱤᱥᱨᱚᱢ ᱠᱟᱫᱟᱭ, ᱚᱠᱟ ᱞᱮᱠᱟ, ᱚᱠᱟ ᱨᱮ ᱪᱮᱫ ᱞᱮᱠᱟ ᱫᱷᱚᱨᱱᱟ ᱯᱨᱚᱫᱚᱨᱥᱚᱱ ᱠᱟᱫᱟᱭ, ᱚᱠᱟᱨᱮ ᱨᱚᱲ ᱠᱟᱫᱟᱭ, ᱯᱟᱨᱞᱟᱢᱮᱱᱴ ᱨᱮ ᱛᱤᱱᱟᱹᱜ ᱜᱷᱟᱹᱲᱤᱡ ᱮ, ᱛᱤᱱᱟᱹᱜ ᱵᱟᱨᱮ ᱨᱚᱲ ᱠᱟᱫᱟᱭ, ᱡᱚᱛᱚ ᱫᱤᱱ ᱠᱷᱚᱱ ᱚᱱᱟ ᱟᱵᱚᱣᱟᱜ ᱢᱤᱫᱴᱮᱱ ᱵᱳᱭ ᱵᱚ ᱩᱪᱷᱟᱹᱱ ᱠᱟᱜ ᱜᱮᱭᱟ, ᱩᱰᱩᱝ ᱠᱟᱫᱟ ᱵᱚ, ᱚᱱᱟ ᱵᱳᱭ ᱵᱚ ᱠᱟᱞᱮᱠᱴ ᱢᱟ, ᱚᱱᱟ ᱵᱳᱭ ᱠᱟᱞᱮᱠᱴ ᱠᱟᱛᱮ ᱰᱳᱨ ᱴᱩ ᱰᱳᱨ ᱵᱚ ᱵᱷᱮᱡᱟᱭ ᱢᱟ᱾ ᱚᱱᱟ ᱥᱟᱶ ᱥᱟᱶᱛᱮ ᱠᱤᱪᱷᱩ ᱞᱤᱯᱷᱞᱮᱴ, ᱡᱟᱦᱟᱸ ᱫᱚ ᱢᱩᱞ ᱚᱠᱟ ᱚᱠᱟ ᱫᱤᱱ ᱦᱤᱞᱳᱜ ᱜᱚᱢᱠᱮ ᱡᱮ ᱱᱚᱣᱟ ᱠᱟᱹᱢᱤ ᱦᱚᱨᱟ ᱥᱟᱨ ᱥᱟᱹᱜᱩᱱ ᱞᱮᱫᱟ, ᱚᱠᱚᱭ ᱠᱚᱣᱟᱜ ᱫᱟᱨᱟᱭ ᱛᱮ ᱜᱚᱲᱚ ᱛᱮ, ᱡᱮᱭᱥᱮ ᱠᱚᱝᱜᱨᱮᱥ ᱨᱮᱱ ᱯᱨᱤᱭᱚ ᱨᱚᱧᱡᱚᱱ ᱫᱟᱥ ᱢᱩᱱᱥᱤᱭᱟᱜ ᱜᱚᱲᱚ ᱦᱟᱛᱟᱣ ᱞᱮᱫ ᱜᱮᱭᱟᱭ, ᱥᱳᱱᱤᱭᱟ ᱡᱤᱭᱟᱜ ᱜᱚᱲᱚ ᱦᱟᱛᱟᱣ ᱞᱮᱫ ᱜᱮᱭᱟᱭ, ᱚᱱᱠᱟᱜᱮ ᱟᱹᱰᱤ ᱨᱚᱠᱚᱢ ᱨᱚᱱᱚᱱᱤᱛᱤ ᱟᱠᱟᱨ ᱛᱮ ᱱᱚᱜᱼᱚᱭ ᱡᱮ ᱜᱚᱢᱠᱮ ᱛᱮᱦᱮᱧ ᱯᱟᱹᱨᱥᱤᱭᱮ ᱡᱤᱛᱠᱟᱹᱨᱟᱜ ᱵᱚᱱᱟᱭ, ᱱᱚᱣᱟ ᱮᱠᱫᱚᱢ ᱟᱛᱳ ᱟᱛᱳ ᱚᱱᱟ ᱯᱨᱚᱪᱟᱨᱚᱜ ᱢᱟ᱾ ᱛᱚᱵᱮᱜᱮ ᱡᱟᱜᱽᱨᱩᱠᱛᱟ ᱫᱚ ᱛᱮᱭᱟᱨᱚᱜᱼᱟ ᱡᱮ ᱥᱟᱹᱨᱤᱜᱮ ᱢᱤᱫ ᱦᱚᱲ ᱜᱚᱢᱠᱮ ᱟᱵᱚᱭᱤᱡ ᱱᱤᱱᱟᱹᱜ ᱮ ᱯᱚᱨᱤᱥᱨᱚᱢ ᱠᱟᱫᱟᱭ ᱱᱚᱣᱟ ᱵᱷᱟᱥᱟ ᱞᱟᱹᱜᱤᱫ, ᱛᱮᱦᱮᱧ ᱱᱚᱣᱟ ᱵᱷᱟᱥᱟ ᱪᱮᱫᱟᱜ ᱡᱷᱟᱲᱠᱷᱚᱸᱰ ᱨᱮ ᱨᱟᱡᱽ ᱵᱷᱟᱥᱟ ᱵᱟᱭ ᱦᱩᱭᱩᱜᱼᱟ? ᱟᱛᱳ ᱟᱛᱳ ᱵᱚ ᱫᱟᱬᱟᱱᱟ, ᱥᱟᱭᱠᱮᱞ ᱛᱮ, ᱢᱚᱴᱚᱨ ᱥᱟᱭᱠᱮᱞ ᱛᱮ, ᱛᱟᱲᱟᱢ ᱛᱮ ᱪᱟᱞᱟᱣ ᱠᱟᱛᱮ ᱟᱛᱳ ᱨᱮ ᱱᱚᱣᱟ ᱡᱟᱜᱽᱨᱩᱠᱛᱟ ᱟᱹᱜᱩ ᱛᱮᱜᱮ ᱦᱩᱭᱩᱜᱼᱟ᱾ ᱛᱚᱵᱮ ᱜᱮ ᱱᱚᱜᱼᱚᱭ ᱡᱮ ᱥᱟᱦᱮᱵ ᱛᱮᱦᱮᱧ ᱱᱤᱭᱟᱹ ᱯᱟᱹᱨᱥᱤᱭᱮ ᱡᱤᱛᱠᱟᱹᱨᱟᱜ ᱵᱚᱱᱟᱭ, ᱛᱮᱦᱮᱧ ᱡᱩᱫᱤ ᱨᱟᱡᱽ ᱵᱷᱟᱥᱟ ᱜᱮ ᱵᱟᱭ ᱦᱩᱭᱩᱜᱼᱟ, ᱛᱟᱦᱞᱮ ᱱᱤᱱᱟᱹᱜ ᱯᱚᱨᱤᱥᱨᱚᱢ ᱨᱮᱱᱟᱜ ᱯᱷᱚᱞ ᱫᱚ ᱪᱮᱫ ᱦᱩᱭᱩᱜᱼᱟ? ᱟᱹᱰᱤ ᱜᱟᱱ ᱦᱚᱲ ᱱᱚᱣᱟ ᱵᱟᱠᱚ ᱵᱟᱰᱟᱭᱟ ᱡᱮ ᱥᱟᱹᱨᱤᱜᱮ ᱪᱮᱫ ᱞᱮᱠᱟᱛᱮ ᱜᱚᱢᱠᱮ ᱱᱚᱣᱟ ᱠᱟᱹᱢᱤ ᱦᱚᱨᱟᱭ ᱠᱟᱹᱢᱤ ᱟᱠᱟᱫ ᱛᱟᱵᱚᱱᱟᱭ᱾ ᱢᱮᱱᱠᱷᱟᱱ ᱟᱵᱚ ᱱᱚᱣᱟ ᱞᱟᱹᱭ ᱵᱩᱡᱷᱟᱹᱣ ᱟᱠᱚ ᱦᱩᱭᱩᱜᱼᱟ ᱡᱮ ᱥᱟᱹᱨᱤᱜᱮ ᱟᱵᱚᱭᱤᱡ ᱜᱚᱢᱠᱮ ᱱᱤᱱᱟᱹᱜ ᱫᱤᱱ, ᱱᱤᱱᱟᱹᱜ ᱢᱟᱹᱦᱱᱟᱹ, ᱱᱤᱱᱟᱹᱜ ᱢᱟᱱᱮ ᱥᱚᱢᱚᱭ ᱞᱟᱜᱟᱣ ᱟᱠᱟᱱ ᱛᱟᱭᱟ ᱱᱚᱣᱟ ᱯᱟᱹᱨᱥᱤ ᱡᱤᱛᱠᱟᱹᱨ ᱨᱮ᱾ ᱟᱯᱮ ᱱᱚᱣᱟ ᱨᱮ ᱱᱤᱱᱟᱹᱜ ᱴᱟ ᱜᱚᱲᱚ ᱫᱚᱨᱠᱟᱨ ᱡᱮ ᱱᱚᱣᱟ ᱨᱟᱡᱽ ᱵᱷᱟᱥᱟ ᱟᱠᱟᱨ ᱛᱮ ᱡᱮᱱᱚ ᱨᱟᱡᱽ ᱵᱷᱟᱥᱟ ᱦᱩᱭᱩᱜ ᱢᱟ ᱡᱷᱟᱲᱠᱷᱚᱸᱰ ᱯᱚᱱᱚᱛ ᱨᱮ, ᱱᱚᱣᱟ ᱦᱚᱸᱛᱚ ᱨᱚᱲ ᱨᱟᱠᱟᱵ ᱫᱚᱨᱠᱟᱨ᱾ ᱪᱮᱫᱟᱜ ᱫᱚ ᱛᱟᱦᱞᱮ ᱵᱟᱵᱚ ᱨᱚᱲ ᱠᱟᱱᱟ ᱱᱤᱱᱟᱹᱜ ᱫᱤᱱ ᱫᱷᱚᱨᱮ? ᱛᱮᱦᱮᱧ ᱢᱟ ᱟᱵᱚᱭᱤᱡ ᱜᱮ ᱢᱩᱠᱠᱷᱚᱢᱚᱱᱛᱨᱤ ᱵᱟᱨ ᱵᱟᱨ ᱟᱯᱮ ᱦᱚᱸᱯᱮ ᱞᱟᱹᱭ ᱮᱫᱟ ᱟᱜᱼᱥᱟᱨ ᱟᱵᱚᱣᱟᱜ, ᱢᱟ ᱟᱜᱼᱥᱟᱨ ᱟᱵᱚᱣᱟᱜ ᱨᱟᱡᱽ ᱨᱮᱢᱟ ᱱᱤᱛ ᱫᱚᱦᱲᱟ ᱦᱮᱡ ᱮᱱ ᱜᱮᱭᱟ, ᱢᱮᱱᱠᱷᱟᱱ ᱱᱚᱣᱟ ᱪᱮᱫᱟᱜ ᱵᱟᱭ ᱦᱩᱭᱩᱜᱼᱟ? ᱱᱩᱭ ᱜᱚᱢᱠᱮ ᱦᱚᱸ ᱢᱮᱱ ᱞᱟᱜᱟᱣ ᱯᱮ, ᱛᱚᱵᱮ ᱜᱮᱯᱮ ᱵᱩᱡᱷᱟᱹᱣᱟ ᱡᱮ ᱥᱟᱹᱨᱤᱜᱮ ᱯᱨᱚᱠᱤᱛᱤ ᱟᱹᱫᱤᱵᱟᱹᱥᱤ ᱫᱚ ᱚᱠᱚᱭ ᱠᱟᱱᱟᱭ ᱱᱮᱛᱟ, ᱟᱨ ᱥᱟᱹᱨᱤᱭᱟᱜ ᱠᱟᱹᱢᱤ ᱠᱟᱫᱟ ᱚᱠᱚᱭ ᱠᱚ, ᱚᱱᱟᱛᱮ ᱵᱩᱡᱷᱟᱹᱜᱼᱟ᱾ ᱜᱚᱢᱠᱮ ᱢᱟ ᱛᱤᱥ ᱦᱚᱸ ᱵᱷᱳᱴ ᱵᱟᱭ ᱠᱚᱭ ᱠᱟᱜ ᱯᱮᱭᱟ, ᱢᱮᱱᱠᱷᱟᱱ ᱟᱯᱮᱭᱟᱜ ᱱᱚᱣᱟ ᱦᱚᱠ ᱞᱟᱹᱜᱤᱫ ᱱᱤᱱᱟᱹᱜ ᱫᱤᱱᱮ ᱞᱟᱹᱲᱦᱟᱹᱭ ᱠᱟᱜ ᱜᱮᱭᱟ, ᱱᱤᱛ ᱦᱚᱸ ᱞᱟᱹᱲᱦᱟᱹᱭ ᱨᱮᱜᱮ ᱢᱮᱱᱟᱭᱟ᱾ ᱡᱮᱭᱥᱮ ᱥᱟᱨᱱᱟ ᱫᱷᱚᱨᱚᱢ ᱠᱳᱰ ᱞᱟᱹᱜᱤᱫ ᱞᱟᱜᱟᱛᱟᱨ ᱟᱱᱫᱳᱞᱚᱱᱮᱫ ᱜᱮᱭᱟᱭ ᱜᱚᱢᱠᱮ᱾ ᱩᱠᱩᱨ ᱢᱟᱥᱮ ᱢᱤᱫᱴᱮᱱ ᱦᱚᱸ ᱱᱮᱛᱟ, ᱱᱚᱜᱼᱚᱭ ᱛᱚ ᱵᱟᱵᱩᱞᱟᱞ ᱢᱟᱨᱟᱱᱰᱤ ᱱᱤᱛ ᱵᱤᱨᱳᱫᱷᱤ ᱫᱚᱞ ᱱᱮᱛᱟ ᱨᱮ ᱱᱤᱛ ᱦᱚᱸ ᱢᱮᱱᱟᱭ, ᱩᱠᱩᱨ ᱢᱤᱫᱴᱮᱱ ᱠᱟᱛᱷᱟ ᱵᱟᱭ ᱞᱟᱹᱭ ᱞᱮᱫ ᱫᱚ ᱱᱚᱣᱟ ᱤᱞᱮᱠᱥᱚᱱ ᱨᱮ᱾ ᱛᱟᱨ ᱢᱟᱱᱮ ᱟᱹᱫᱤᱵᱟᱹᱥᱤᱭᱟᱜ ᱢᱩᱫᱽᱫᱟ ᱜᱮ ᱵᱟᱹᱱᱩᱜ ᱫᱚ᱾ ᱟᱹᱫᱤᱵᱟᱹᱥᱤᱭᱟᱜ ᱢᱩᱫᱽᱫᱟ ᱫᱚ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱨᱟᱥᱴᱨᱚ ᱱᱮᱛᱟ ᱡᱟᱦᱟᱸᱭ ᱫᱚ ᱢᱟᱹᱱ ᱥᱟᱞᱠᱷᱟᱱ ᱜᱚᱢᱠᱮ ᱜᱮ, ᱩᱱᱤ ᱵᱟᱨ ᱵᱟᱨᱮ ᱨᱟᱠᱟᱵᱮᱫ ᱜᱮᱭᱟ ᱱᱚᱣᱟ ᱠᱟᱛᱷᱟ᱾ ᱢᱮᱱᱠᱷᱟᱱ ᱟᱵᱚᱨᱮᱱ ᱡᱚᱱᱛᱟ ᱵᱟᱠᱚ ᱵᱩᱡᱷᱟᱹᱣᱮᱫ ᱛᱟᱭᱟ ᱟᱭᱟᱜ ᱠᱟᱛᱷᱟ᱾ ᱢᱮᱱᱠᱷᱟᱱ ᱱᱤᱛ ᱫᱚ ᱵᱩᱡᱷᱟᱹᱣ ᱚᱠᱛᱚ ᱦᱮᱡ ᱟᱠᱟᱱᱟ᱾ ᱟᱵᱚ ᱞᱤᱰᱟᱨ ᱠᱚᱦᱚᱸ ᱱᱤᱛ ᱫᱚ ᱱᱚᱣᱟ ᱯᱨᱚᱪᱟᱨ, ᱟᱵᱚ ᱱᱤᱭᱟᱹ ᱰᱤᱥᱮᱢᱵᱚᱨ ᱢᱟᱹᱦᱱᱟᱹ ᱨᱮ ᱪᱮᱫ ᱞᱮᱠᱟᱛᱮ ᱥᱟᱱᱛᱟᱲᱤ ᱯᱟᱹᱨᱥᱤ ᱡᱤᱛᱠᱟᱹᱨ ᱠᱟᱫᱟᱭ ᱜᱚᱢᱠᱮ, ᱱᱚᱣᱟ ᱰᱳᱨ ᱴᱩ ᱰᱳᱨ ᱨᱟᱠᱟᱵ ᱫᱚᱨᱠᱟᱨ᱾ ᱟᱵᱚᱨᱮᱱ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ, ᱱᱩᱠᱩ ᱜᱚᱢᱠᱮ ᱴᱷᱮᱱ ᱦᱚᱸ ᱤᱧᱤᱧ ᱱᱮᱦᱚᱨᱚᱜᱼᱟ, ᱱᱚᱣᱟ ᱤᱫᱤ ᱠᱟᱛᱮ ᱵᱷᱤᱰᱤᱭᱳ ᱠᱚ, ᱵᱤᱵᱷᱤᱱᱱᱚ ᱟᱵᱚᱨᱮᱱ ᱱᱮᱛᱟ ᱠᱟᱨᱭᱚᱠᱚᱨᱛᱟᱨᱟᱜ ᱵᱷᱤᱰᱤᱭᱳ ᱦᱩᱭᱩᱜ ᱢᱟ, ᱡᱳᱱᱟᱞ ᱦᱮᱰ ᱠᱚ ᱥᱮ ᱯᱚᱱᱚᱛ ᱨᱮᱱ ᱡᱟᱦᱟᱸ ᱛᱤᱱᱟᱹᱜ ᱦᱮᱰ ᱠᱚ ᱢᱮᱱᱟᱜ ᱵᱚᱱᱟ, ᱡᱮᱛᱮ ᱦᱚᱲ ᱜᱮ ᱱᱚᱣᱟ ᱤᱫᱤ ᱠᱟᱛᱮ ᱯᱩᱨᱟᱹ ᱥᱟᱯᱲᱟᱣ ᱥᱟᱺᱦᱤᱡ ᱨᱚᱲ ᱦᱩᱭᱩᱜᱼᱟ ᱤᱭᱩᱴᱩᱵ ᱨᱮ, ᱪᱮᱱᱮᱞ ᱨᱮ᱾ ᱱᱤᱭᱟᱹ ᱯᱩᱨᱟᱹ ᱢᱟᱹᱦᱱᱟᱹ ᱨᱮ, 22ᱥᱮ ᱰᱤᱥᱮᱢᱵᱚᱨ 2003 ᱥᱟᱞ, ᱡᱟᱦᱟᱸ ᱫᱚ ᱵᱷᱟᱥᱟ ᱡᱤᱛᱠᱟᱹᱨ ᱠᱟᱱᱟ, ᱪᱮᱫ ᱞᱮᱠᱟᱛᱮ, ᱪᱮᱫ ᱵᱷᱟᱵᱮ, ᱛᱤᱱᱟᱹᱜ ᱠᱩᱨᱩᱢᱩᱴᱩ ᱛᱮ ᱜᱚᱢᱠᱮᱭᱟᱜ ᱱᱚᱣᱟ ᱠᱟᱛᱷᱟ ᱠᱚ ᱥᱯᱚᱥᱴᱚ ᱜᱮ ᱥᱟᱛ ᱤᱭᱩᱴᱩᱵ ᱪᱮᱱᱮᱞ ᱨᱮ ᱟᱵᱚ ᱵᱚ ᱨᱚᱲ ᱨᱟᱠᱟᱵ ᱢᱟ᱾ ᱚᱱᱟ ᱥᱟᱶ ᱥᱟᱶᱛᱮ ᱪᱟ ᱫᱚᱠᱟᱱ ᱨᱮ, ᱡᱟᱦᱟᱸ ᱨᱮᱜᱮ ᱵᱚ ᱫᱩᱲᱩᱵᱼᱟ, ᱡᱟᱦᱟᱸ ᱨᱮᱜᱮ ᱵᱚ ᱜᱟᱞᱚᱪᱟ, ᱟᱵᱚᱨᱮᱱ ᱥᱮᱸᱜᱮᱞ ᱥᱮᱱᱟ ᱢᱤᱫ ᱵᱟᱨ ᱫᱚᱵᱚ ᱨᱚᱲ ᱨᱟᱠᱟᱵᱚᱜ ᱜᱮᱭᱟ ᱡᱮ ᱥᱟᱹᱨᱤᱜᱮ ᱱᱚᱣᱟ ᱯᱟᱹᱨᱥᱤ ᱱᱚᱜᱼᱚᱭ 2003 ᱥᱟᱞ ᱨᱮ 22ᱥᱮ ᱰᱤᱥᱮᱢᱵᱚᱨ ᱱᱩᱭ ᱜᱚᱢᱠᱮ ᱫᱟᱨᱟᱭ ᱛᱮ ᱪᱮᱫ ᱞᱮᱠᱟ ᱠᱚᱥᱴᱚ ᱠᱟᱛᱮ ᱦᱩᱭ ᱠᱟᱱᱟ ᱢᱮᱱᱛᱮ᱾ ᱚᱱᱟ ᱥᱟᱶ ᱥᱟᱶᱛᱮ ᱟᱹᱰᱤ ᱜᱟᱱ ᱜᱚᱢᱠᱮ ᱠᱚᱠᱚ ᱛᱟᱦᱮᱸ ᱠᱟᱱᱟ, ᱡᱟᱦᱟᱸᱭ ᱠᱚᱣᱟᱜ ᱧᱩᱛᱩᱢ ᱠᱚᱵᱚᱱ ᱧᱟᱢ ᱠᱟᱜ ᱜᱮᱭᱟ᱾ ᱜᱚᱢᱠᱮ ᱵᱟᱨ ᱵᱟᱨᱮ ᱞᱟᱹᱭ ᱜᱮᱭᱟ ᱠᱮᱥᱚᱵ ᱪᱚᱱᱫᱨᱚ ᱜᱚᱢᱠᱮᱭᱟᱜ ᱧᱩᱛᱩᱢ, ᱡᱟᱦᱟᱸᱭ ᱫᱚ ᱢᱟᱱᱮ ᱟᱥᱮᱠᱟ ᱯᱟᱦᱴᱟ ᱥᱮᱫ ᱠᱷᱚᱱ ᱜᱮ ᱩᱱᱤ ᱜᱚᱲᱚ ᱮᱢᱟᱫᱮ ᱛᱟᱦᱮᱸᱫ᱾ ᱟᱨᱦᱚᱸ ᱟᱭᱢᱟ ᱨᱚᱠᱚᱢ ᱢᱤᱫ ᱵᱟᱨ ᱦᱚᱲ ᱡᱟᱦᱟᱸ ᱛᱤᱱᱟᱹᱜ ᱢᱟᱨᱟᱝ ᱢᱟᱨᱟᱝ ᱩᱱ ᱚᱠᱛᱚ ᱨᱮᱱ ᱱᱮᱛᱟ ᱠᱟᱨᱭᱟᱠᱟᱨᱛᱟ ᱠᱚᱠᱚ ᱛᱟᱦᱮᱸ ᱠᱟᱱᱟ, ᱩᱱᱠᱩᱣᱟᱜ ᱧᱩᱛᱩᱢ ᱦᱚᱸ ᱨᱚᱲ ᱨᱟᱠᱟᱵ ᱫᱚᱨᱠᱟᱨ᱾ ᱢᱮᱱᱠᱷᱟᱱ ᱜᱚᱢᱠᱮ ᱱᱚᱣᱟ ᱟᱸᱥ ᱛᱮᱜᱮ ᱱᱚᱣᱟ ᱫᱚ ᱢᱟᱱᱮ ᱪᱷᱩᱴᱟᱹᱣ ᱠᱟᱱᱟᱭ, ᱡᱟᱦᱟᱸ ᱠᱟᱨᱚᱱ ᱫᱚ ᱦᱩᱭᱩᱜ ᱠᱟᱱᱟ ᱥᱟᱱᱛᱟᱲᱟᱜ ᱱᱚᱣᱟ ᱵᱷᱟᱥᱟ ᱟᱞᱚ ᱜᱩᱡᱩᱜ ᱢᱟ᱾ ᱠᱟᱨᱚᱱ ᱡᱟᱦᱟᱸᱭᱟᱜ ᱜᱮ ᱵᱷᱟᱥᱟ ᱜᱚᱡ ᱟᱠᱟᱱᱟ, ᱩᱱᱤ ᱥᱚᱢᱟᱡᱽ ᱨᱮ ᱢᱮᱱᱟᱭ ᱨᱮᱦᱚᱸ ᱩᱱᱤᱭᱟᱜ ᱫᱚ ᱚᱥᱛᱤᱛᱛᱚ ᱵᱟᱹᱱᱩᱜᱼᱟ, ᱩᱱᱤ ᱫᱚ ᱜᱚᱡ ᱦᱚᱲ ᱞᱮᱠᱟᱜᱮ᱾ ᱵᱷᱟᱥᱟ ᱡᱩᱫᱤ ᱮᱢ ᱵᱟᱧᱪᱟᱣ ᱮᱢ ᱠᱷᱚᱡᱚᱜᱼᱟ, ᱛᱟᱦᱚᱞᱮ ᱥᱚᱨᱠᱟᱨ ᱢᱟᱱᱚᱛ ᱮᱢ ᱛᱮᱜᱮ ᱦᱩᱭᱩᱜᱼᱟ᱾ ᱥᱚᱨᱠᱟᱨᱤ ᱢᱟᱱᱚᱛ ᱧᱟᱢ ᱠᱟᱛᱮ ᱡᱩᱫᱤ ᱨᱟᱡᱽ ᱵᱷᱟᱥᱟ ᱞᱮᱠᱟᱛᱮ ᱢᱤᱫᱴᱮᱱ ᱥᱴᱮᱴ ᱨᱮ ᱢᱚᱨᱡᱟᱫᱟ ᱵᱟᱭ ᱧᱟᱢᱟ, ᱛᱟᱦᱚᱞᱮ ᱚᱱᱟ ᱵᱷᱟᱥᱟ ᱫᱚ ᱟᱫᱚᱜ ᱜᱮᱭᱟ᱾ ᱚᱱᱟ ᱦᱟᱞᱟᱛ ᱨᱮᱜᱮ ᱱᱤᱛ ᱢᱮᱱᱟᱜᱼᱟ᱾ ᱚᱠᱟ ᱥᱴᱮᱴ ᱨᱮᱦᱚᱸ ᱱᱤᱛ ᱦᱚᱸ ᱢᱟᱱᱮ ᱩᱱᱟᱹᱜ ᱵᱷᱟᱥᱟ ᱵᱟᱠᱚ ᱥᱟᱢᱟᱝ ᱫᱟᱲᱮ ᱟᱠᱟᱫᱟ᱾ ᱱᱤᱛᱚᱜ ᱡᱟᱦᱟᱸ ᱛᱤᱱᱟᱹᱜ ᱵᱚᱱ ᱧᱮᱞ ᱮᱫᱟ ᱟᱵᱚᱣᱟᱜ ᱯᱚᱨᱤᱥᱨᱚᱢ ᱛᱟᱞᱟᱛᱮ, ᱡᱮᱢᱚᱱ ᱟᱭᱥᱮᱠ ᱵᱳᱨᱰ ᱵᱚ ᱵᱮᱱᱟᱣ ᱟᱠᱟᱫ ᱛᱮ ᱚᱞᱚᱜ ᱯᱟᱲᱦᱟᱣ ᱦᱩᱭᱩᱜ ᱠᱟᱱᱟ, ᱢᱮᱱᱠᱷᱟᱱ ᱩᱠᱩᱨ ᱥᱚᱨᱠᱟᱨ ᱩᱱᱟᱹᱜ ᱮ ᱠᱟᱹᱢᱤᱭᱮᱫᱟᱭ? ᱚᱠᱟ ᱥᱴᱮᱴ ᱨᱮᱦᱚᱸ ᱵᱟᱭ ᱦᱩᱭᱩᱜ ᱠᱟᱱ ᱫᱚ᱾ ᱟᱫᱚ ᱱᱚᱣᱟ ᱠᱚ ᱟᱵᱚ ᱵᱤᱪᱟᱹᱨ ᱠᱟᱛᱮ ᱱᱤᱛ ᱫᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱱᱤᱛ ᱟᱜᱟᱢᱤ ᱡᱟᱦᱟᱸ ᱰᱤᱥᱮᱢᱵᱚᱨ ᱢᱟᱹᱦᱱᱟᱹ ᱦᱤᱡᱩᱜ ᱠᱟᱱᱟ, ᱯᱩᱨᱟᱹ ᱵᱚ ᱪᱚᱨᱪᱟᱭ ᱢᱟ᱾ ᱟᱛᱳ ᱟᱛᱳ ᱡᱟᱦᱟᱸ ᱨᱮᱜᱮ ᱵᱳᱭᱴᱷᱚᱠ ᱦᱩᱭᱩᱜᱼᱟ, ᱡᱟᱦᱟᱸ ᱨᱮᱜᱮ ᱵᱚ ᱟᱵᱚ ᱱᱚᱣᱟ ᱵᱚ ᱵᱳᱭᱴᱷᱚᱠ ᱵᱚ ᱫᱚᱦᱚᱭ ᱢᱟ᱾ ᱱᱚᱣᱟ ᱟᱵᱚ ᱨᱚᱲ ᱨᱟᱠᱟᱵ ᱛᱮᱜᱮ ᱦᱩᱭᱩᱜᱼᱟ ᱡᱮ ᱛᱮᱦᱮᱧ ᱱᱩᱭ ᱜᱚᱢᱠᱮ ᱱᱤᱱᱟᱹᱜ ᱢᱟᱨᱟᱝ ᱵᱚᱞᱤᱫᱟᱱ, ᱱᱚᱣᱟ ᱫᱚ ᱵᱮᱨᱛᱷᱚ ᱵᱟᱵᱚ ᱦᱚᱪᱚᱭᱟ, ᱵᱮᱨᱛᱷᱚ ᱟᱞᱚ ᱦᱩᱭᱩᱜ ᱢᱟ᱾ ᱟᱵᱚ ᱥᱮᱸᱜᱮᱞ ᱥᱮᱱᱟ ᱯᱩᱨᱟᱹ ᱠᱮ ᱯᱩᱨᱟᱹ ᱱᱚᱣᱟ ᱡᱳᱨᱥᱳᱨ ᱞᱟᱜᱟᱣ ᱦᱩᱭᱩᱜᱼᱟ᱾ ᱱᱤᱛ ᱫᱚ ᱱᱚᱰᱮ ᱢᱤᱫᱴᱮᱱ ᱥᱮᱸᱜᱮᱞ ᱵᱤᱪᱟᱹᱨ ᱵᱚ ᱯᱟᱥᱱᱟᱣᱟ ᱡᱮ ᱥᱟᱹᱨᱤᱜᱮ ᱟᱵᱚᱭᱤᱡ ᱜᱚᱢᱠᱮ ᱡᱤᱣᱮᱫ ᱵᱚᱸᱜᱟ ᱱᱚᱣᱟ ᱠᱟᱹᱢᱤ ᱨᱮ ᱛᱤᱱᱟᱹᱜ ᱢᱟᱨᱟᱝ ᱠᱟᱹᱢᱤ ᱠᱟᱫᱟᱭ᱾ ᱱᱤᱛ ᱦᱚᱭᱛᱳ ᱵᱟᱯᱮ ᱵᱩᱡᱷᱟᱹᱣ ᱮᱫᱟ, ᱢᱮᱱᱠᱷᱟᱱ ᱢᱤᱫᱴᱮᱱ ᱚᱠᱛᱚ ᱫᱚᱯᱮ ᱵᱩᱡᱷᱟᱹᱣ ᱫᱟᱲᱮᱭᱟᱜᱼᱟ᱾ ᱟᱨ ᱱᱚᱣᱟ ᱠᱟᱹᱢᱤ ᱨᱮ ᱟᱵᱚᱣᱟᱜ ᱱᱤᱛ ᱫᱚ ᱠᱟᱹᱢᱤ ᱫᱚ ᱦᱩᱭᱩᱜ ᱠᱟᱱᱟ ᱢᱮᱱ ᱠᱟᱹᱢᱤ, ᱡᱮ ᱟᱛᱳ ᱨᱮᱱ ᱦᱚᱲ ᱱᱚᱣᱟ ᱤᱫᱤ ᱠᱟᱛᱮ ᱡᱟᱜᱽᱨᱩᱠᱛᱟ ᱟᱹᱜᱩ᱾ ᱚᱱᱟ ᱥᱟᱶ ᱥᱟᱶᱛᱮ ᱟᱵᱚᱣᱟᱜ ᱥᱟᱨᱱᱟ ᱫᱷᱚᱨᱚᱢ ᱠᱳᱰ ᱪᱮᱫᱟᱜ ᱵᱟᱭ ᱦᱩᱭᱩᱜ ᱠᱟᱱᱟ, ᱚᱱᱟ ᱠᱟᱛᱷᱟ ᱦᱚᱸ ᱠᱟᱹᱡ ᱵᱚ ᱥᱟᱢᱟᱝᱟ᱾ ᱱᱩᱭ ᱜᱚᱢᱠᱮ ᱱᱤᱱᱟᱹᱜ ᱢᱤᱴᱤᱝ ᱢᱤᱪᱷᱤᱞ ᱨᱮᱞᱤ ᱚᱵᱚᱨᱳᱫᱷ ᱠᱚᱨᱢᱚᱥᱩᱪᱤ ᱠᱚᱭ ᱫᱚᱦᱚ ᱟᱠᱟᱫᱟᱭ ᱫᱤᱱᱮᱨ ᱯᱚᱨ ᱫᱤᱱ, ᱩᱠᱩᱨ ᱢᱤᱫᱴᱮᱱ ᱦᱚᱸ ᱥᱟᱱᱛᱟᱲ ᱟᱹᱫᱤᱵᱟᱹᱥᱤ ᱠᱚ ᱵᱟᱯᱮ ᱵᱤᱪᱟᱹᱨ ᱞᱮᱫ ᱫᱚ? ᱢᱮᱱᱠᱷᱟᱱ ᱦᱟᱺᱰᱤᱭᱟᱜ ᱯᱮ ᱵᱤᱪᱟᱹᱨ ᱠᱮᱫᱟ, ᱫᱚᱢᱮ ᱯᱮ ᱨᱚᱲ ᱨᱟᱠᱟᱵ ᱠᱮᱫ ᱜᱮᱭᱟ᱾ ᱢᱮᱱᱠᱷᱟᱱ ᱱᱚᱣᱟ ᱦᱚᱸᱛᱚ ᱵᱤᱪᱟᱹᱨ ᱞᱟᱜᱟᱣ ᱫᱚᱨᱠᱟᱨ ᱡᱮ ᱡᱟᱦᱟᱸᱭ ᱦᱚᱲ ᱫᱤᱱᱮᱨ ᱯᱚᱨ ᱫᱤᱱ ᱱᱚᱣᱟ ᱤᱥᱩ ᱟᱛᱮ ᱨᱚᱲ ᱮᱫᱟᱭ, ᱱᱩᱭ ᱚᱱᱛᱚᱛᱚ ᱢᱤᱫ ᱫᱤᱱ ᱦᱚᱲ ᱠᱚ ᱜᱚᱲᱚᱣᱟᱭ ᱜᱮ᱾ ᱜᱚᱲᱚ ᱢᱮᱱᱫᱚ ᱱᱚᱣᱟ ᱱᱚᱝᱠᱟ ᱠᱟᱛᱮ ᱦᱚᱸᱛᱚ ᱜᱟᱱᱚᱜᱼᱟ ᱡᱮ ᱦᱮᱸ, ᱱᱚᱣᱟ ᱜᱚᱢᱠᱮ ᱡᱟᱦᱟᱸᱭ ᱞᱟᱹᱭᱫᱟ, ᱱᱚᱣᱟ ᱨᱮᱫᱚ ᱟᱞᱮ ᱥᱚᱦᱚᱡᱳᱜᱤᱛᱟ ᱢᱮᱱᱟᱜ ᱞᱮᱭᱟ, ᱥᱟᱯᱳᱨᱴ ᱢᱮᱱᱟᱜ ᱞᱮᱭᱟ᱾ ᱟᱛᱳ ᱡᱟᱠᱟᱛ ᱱᱚᱣᱟ ᱨᱚᱲ ᱨᱟᱠᱟᱵ ᱦᱚᱸᱛᱚ ᱫᱚᱨᱠᱟᱨ᱾ ᱡᱟᱦᱟᱸ ᱯᱚᱞᱤᱴᱤᱠᱟᱞ ᱯᱟᱨᱴᱤ ᱨᱮᱢ ᱦᱩᱭᱩᱜ, ᱡᱟᱦᱟᱸ ᱠᱟᱞᱟᱨ ᱨᱮᱜᱮᱢ ᱦᱩᱭᱩᱜ, ᱱᱚᱣᱟ ᱠᱟᱛᱷᱟ ᱫᱚ ᱟᱢᱟᱜ ᱢᱩᱫᱽᱫᱟ ᱠᱟᱱ ᱜᱮᱭᱟ ᱥᱮ᱾ ᱛᱮᱦᱮᱧ ᱡᱩᱫᱤ ᱥᱟᱨᱱᱟ ᱫᱷᱚᱨᱚᱢ ᱠᱳᱰ ᱧᱟᱢᱟ, ᱚᱠᱚᱭ ᱧᱟᱢᱟᱭ? ᱮᱠᱞᱟ ᱥᱮᱸᱜᱮᱞ ᱨᱮᱱ ᱱᱮᱛᱟ ᱠᱟᱨᱭᱟᱠᱚᱨᱛᱟ ᱠᱚ ᱧᱟᱢᱟ ᱥᱮ ᱢᱟᱹᱱ ᱥᱟᱞᱠᱷᱟᱱ ᱜᱚᱢᱠᱮᱭ ᱧᱟᱢᱟ? ᱚᱱᱠᱟ ᱛᱚ ᱵᱟᱝ᱾ ᱵᱷᱟᱨᱚᱛ ᱨᱮᱱ ᱛᱟᱢᱟᱢ ᱟᱹᱫᱤᱵᱟᱹᱥᱤ ᱠᱚ ᱧᱟᱢᱟ ᱚᱱᱟ ᱯᱚᱨᱤᱪᱚᱭ᱾ ᱛᱮᱦᱮᱧ ᱡᱮᱢᱚᱱ ᱥᱟᱱᱛᱟᱞᱤ ᱯᱟᱹᱨᱥᱤ ᱡᱤᱛᱠᱟᱹᱨ ᱠᱟᱱ ᱨᱮ ᱟᱵᱚᱭᱤᱡ ᱡᱮᱣᱮᱫ ᱵᱚᱸᱜᱟ ᱢᱟᱹᱱ ᱥᱟᱞᱠᱷᱟᱱ ᱜᱚᱢᱠᱮ, ᱛᱟᱦᱞᱮ ᱠᱤ ᱱᱤᱛᱚᱜ ᱠᱚ ᱞᱟᱹᱭᱫᱟ ᱡᱮ ᱱᱩᱭ ᱜᱚᱢᱠᱮᱭᱟᱜ ᱠᱟᱱ ᱜᱮᱭᱟ ᱱᱚᱣᱟ ᱵᱷᱟᱥᱟ ᱫᱚ? ᱵᱟᱹᱠᱤ ᱦᱚᱲᱟᱜ ᱠᱤ ᱵᱷᱟᱥᱟ ᱵᱟᱝ? ᱡᱮᱛᱮ ᱦᱚᱲᱟᱜ ᱜᱮᱛᱚ ᱵᱷᱟᱥᱟ ᱠᱟᱱᱟ, ᱢᱮᱱᱠᱷᱟᱱ ᱟᱵᱚ ᱵᱟᱵᱚ ᱵᱤᱪᱟᱹᱨ ᱮᱫᱟ ᱱᱚᱣᱟ ᱠᱟᱛᱷᱟ᱾ ᱱᱚᱣᱟ ᱨᱟᱠᱟᱵ ᱫᱚᱨᱠᱟᱨ ᱱᱤᱛᱚᱜ᱾ ᱚᱱᱟ ᱥᱟᱶ ᱥᱟᱶᱛᱮ ᱱᱚᱜᱼᱚᱭ ᱡᱮ ᱡᱟᱦᱟᱸ ᱛᱤᱱᱟᱹᱜ ᱯᱚᱞᱤᱴᱤᱠᱟᱞ ᱫᱚᱞ ᱨᱮᱱ ᱱᱮᱛᱟ ᱠᱟᱨᱭᱟᱠᱚᱨᱛᱟ ᱠᱚ ᱟᱛᱳ ᱴᱚᱞᱟ ᱨᱮᱠᱚ ᱛᱟᱦᱮᱱᱟ, ᱩᱱᱠᱩ ᱥᱟᱶ ᱦᱚᱸ ᱞᱟᱹᱭ ᱫᱚᱨᱠᱟᱨ ᱡᱮ ᱟᱯᱮ ᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱯᱮ ᱠᱷᱚᱡᱚᱜ ᱠᱟᱱᱟ ᱥᱮ ᱴᱟᱠᱟ ᱯᱚᱭᱥᱟ ᱛᱮ ᱱᱚᱜᱼᱚᱭ ᱦᱟᱺᱰᱤ ᱯᱟᱹᱣᱨᱟᱹ ᱪᱟᱠᱷᱱᱟ ᱛᱮᱯᱮ ᱟᱯᱮᱭᱟᱜ ᱚᱱᱟ ᱢᱟᱹᱱ ᱥᱚᱢᱢᱟᱱ ᱤᱡᱽᱡᱚᱛ ᱟᱵᱟᱫᱤ ᱡᱚᱛᱚ ᱯᱮ ᱪᱟᱵᱟ ᱤᱫᱤ ᱠᱟᱜᱼᱟ᱾ ᱛᱮᱦᱮᱧ ᱱᱚᱜᱼᱚᱭ ᱛᱚ ᱢᱤᱫᱴᱮᱱ ᱡᱟᱦᱟᱸᱭ ᱵᱟᱝ ᱡᱟᱦᱟᱸᱭ ᱯᱟᱨᱴᱤ ᱡᱤᱛᱟᱹᱣ ᱮᱱ ᱜᱮᱭᱟ ᱡᱷᱟᱲᱠᱷᱚᱸᱰ ᱯᱚᱱᱚᱛ ᱨᱮ, ᱢᱮᱱᱠᱷᱟᱱ ᱚᱠᱚᱭ ᱟᱹᱫᱤᱵᱟᱹᱥᱤᱭᱟᱜ ᱞᱟᱵᱷ ᱦᱩᱭᱱᱟ? ᱚᱠᱚᱭᱟᱜ ᱦᱩᱭᱱᱟ? ᱛᱮᱦᱮᱧ ᱢᱟᱨᱟᱝ ᱢᱟᱨᱟᱝ ᱦᱚᱥᱛᱤ ᱠᱚ ᱫᱩᱲᱩᱵ ᱟᱠᱟᱱᱟ ᱚᱱᱟ ᱢᱚᱧᱪᱚ ᱨᱮ, ᱢᱮᱱᱠᱷᱟᱱ ᱩᱠᱩᱨ ᱟᱹᱫᱤᱵᱟᱹᱥᱤᱭᱟᱜ ᱢᱩᱫᱽᱫᱟ ᱵᱟᱹᱱᱩᱜᱼᱟ᱾ ᱚᱨᱛᱷᱟᱛ ᱱᱤᱛ ᱟᱵᱚ ᱵᱩᱡᱷᱟᱹᱣ ᱵᱟᱵᱚ ᱡᱮ ᱫᱮᱠᱷᱳ, ᱟᱯᱱᱟᱨᱟᱜ ᱵᱷᱟᱥᱟ ᱡᱩᱫᱤ ᱨᱟᱥᱴᱨᱤᱭᱚ ᱵᱷᱟᱥᱟ ᱵᱟᱭ ᱦᱩᱭᱩᱜᱼᱟ, ᱛᱟᱦᱞᱮ ᱟᱜᱟᱢᱤ ᱯᱨᱚᱡᱚᱱᱢᱚ ᱱᱚᱣᱟ ᱵᱷᱟᱥᱟ ᱫᱚᱠᱚ ᱦᱤᱲᱤᱧ ᱜᱮᱭᱟ᱾ ᱥᱚᱨᱠᱟᱨ ᱜᱮ ᱮᱠᱢᱟᱛᱨᱚ ᱫᱟᱲᱮᱭᱟᱜᱼᱟᱭ ᱱᱚᱣᱟ ᱵᱷᱟᱥᱟ ᱵᱟᱧᱪᱟᱣ, ᱥᱚᱨᱠᱟᱨ ᱜᱮ ᱫᱟᱲᱮᱭᱟᱜᱼᱟᱭ ᱱᱚᱣᱟ ᱵᱷᱟᱥᱟ ᱫᱚ ᱞᱟᱦᱟ᱾ ᱟᱢ ᱤᱧ ᱛᱮᱫᱚ ᱵᱟᱭ ᱜᱟᱱᱚᱜᱼᱟ᱾ ᱡᱮᱢᱚᱱ ᱵᱟᱝᱜᱟᱞᱤ ᱠᱚᱣᱟᱜ ᱵᱷᱟᱥᱟ ᱵᱟᱝᱞᱟ ᱵᱷᱟᱥᱟ ᱚᱠᱚᱭ ᱠᱚᱨᱟᱣ ᱫᱟᱭ, ᱵᱟᱧᱪᱟᱣ ᱫᱟᱭ? ᱥᱚᱨᱠᱟᱨ ᱜᱮ᱾ ᱦᱤᱱᱫᱤ ᱵᱷᱟᱥᱟ ᱚᱠᱚᱭ ᱵᱟᱧᱪᱟᱣ ᱫᱟᱭ? ᱥᱚᱨᱠᱟᱨ ᱜᱮ᱾ ᱛᱟᱢᱤᱞ ᱵᱷᱟᱥᱟ ᱚᱠᱚᱭ ᱵᱟᱧᱪᱟᱣ ᱫᱟᱭ? ᱥᱚᱨᱠᱟᱨ ᱜᱮ᱾ ᱛᱟᱦᱞᱮ ᱦᱮᱢᱚᱱᱛ ᱥᱚᱨᱮᱱ ᱥᱚᱨᱠᱟᱨ ᱛᱮᱦᱮᱧ ᱱᱤᱱᱟᱹᱜ ᱯᱩᱱ ᱪᱷᱚᱴ ᱟᱡ ᱥᱚᱯᱚᱛ ᱮ ᱦᱟᱛᱟᱣ ᱠᱮᱫ ᱜᱮᱭᱟᱭ ᱢᱩᱠᱠᱷᱚᱢᱚᱱᱛᱨᱤ ᱦᱤᱥᱟᱹᱵ ᱛᱮ, ᱢᱮᱱᱠᱷᱟᱱ ᱟᱭᱟᱜ ᱦᱚᱸᱛᱚ ᱠᱚᱨᱛᱚᱵᱵᱚ ᱛᱟᱭ ᱡᱮ ᱱᱚᱣᱟ ᱵᱷᱟᱥᱟ ᱥᱚᱨᱠᱟᱨᱤ ᱢᱟᱱᱚᱛ ᱛᱟᱞᱟᱛᱮ ᱨᱟᱡᱽ ᱵᱷᱟᱥᱟᱭ ᱮᱢᱟ᱾ ᱱᱚᱣᱟ ᱞᱟᱹᱭ ᱫᱚᱨᱠᱟᱨ ᱱᱤᱛ ᱫᱚ ᱡᱚᱱᱛᱟ, ᱡᱮ ᱟᱢ ᱢᱟ ᱵᱷᱳᱴ ᱞᱮ ᱮᱢᱟᱜ ᱢᱮᱜᱮ, ᱟᱢ ᱢᱟ ᱥᱚᱯᱚᱛ ᱮᱢ ᱦᱟᱛᱟᱣ ᱠᱮᱫ ᱜᱮᱭᱟ, ᱱᱤᱛ ᱫᱚ ᱟᱫᱚ ᱠᱟᱹᱢᱤ ᱚᱠᱛᱚ ᱦᱮᱡ ᱟᱠᱟᱱᱟ᱾ ᱟᱛᱳ ᱟᱛᱳ ᱱᱚᱣᱟ ᱠᱟᱛᱷᱟ ᱯᱨᱚᱪᱟᱨᱚᱜ ᱢᱟ᱾ ᱟᱨ ᱟᱜᱟᱢᱤ 22ᱥᱮ ᱰᱤᱥᱮᱢᱵᱚᱨ ᱡᱷᱟᱲᱠᱷᱚᱸᱰ ᱯᱚᱱᱚᱛ ᱫᱚ ᱵᱟᱝᱟ, ᱡᱮᱛᱮ ᱯᱚᱱᱚᱛ ᱨᱮᱜᱮ ᱟᱵᱚᱨᱮᱱ ᱜᱚᱢᱠᱮᱭᱟᱜ ᱚᱱᱟ ᱠᱟᱛᱷᱟ ᱨᱚᱲ ᱞᱟᱹᱜᱤᱫ ᱢᱟᱨᱟᱝ ᱢᱟᱨᱟᱝ ᱢᱚᱧᱪᱚ ᱠᱚ ᱦᱩᱭᱩᱜ ᱢᱟ, ᱵᱷᱟᱥᱟ ᱩᱛᱥᱚᱵ ᱞᱮᱠᱟᱛᱮ ᱵᱚ ᱢᱟᱱᱟᱣ ᱢᱟ᱾ ᱚᱱᱟ ᱥᱟᱶ ᱥᱟᱶᱛᱮ ᱩᱱ ᱦᱤᱞᱳᱜ ᱜᱮ ᱦᱟᱥᱟ ᱡᱤᱛᱠᱟᱹᱨ ᱞᱮᱫᱟᱭ ᱥᱤᱫᱩ ᱢᱩᱨᱢᱩ, ᱚᱱᱟ ᱫᱤᱱ ᱦᱚᱸᱵᱚ ᱢᱟᱱᱟᱣ ᱢᱟ᱾ ᱦᱟᱥᱟ ᱵᱷᱟᱥᱟ ᱡᱤᱛᱠᱟᱹᱨ ᱢᱟᱦᱟ ᱞᱮᱠᱟᱛᱮ ᱵᱚ ᱢᱟᱱᱟᱣ ᱢᱟ᱾ ᱠᱟᱨᱚᱱ ᱚᱱᱟ 22ᱥᱮ ᱰᱤᱥᱮᱢᱵᱚᱨ ᱜᱮ ᱵᱷᱟᱥᱟ ᱦᱚᱸ ᱡᱤᱛᱠᱟᱹᱨ ᱠᱟᱱᱟ, ᱦᱟᱥᱟ ᱦᱚᱸ ᱡᱤᱛᱠᱟᱹᱨ ᱠᱟᱱᱟ᱾ ᱱᱚᱣᱟ ᱠᱟᱛᱷᱟ ᱟᱵᱚᱣᱟᱜ ᱵᱚᱦᱚᱜ ᱨᱮ ᱜᱚᱢᱠᱮ ᱥᱯᱚᱥᱴᱚ ᱠᱮ ᱥᱟᱛᱷ ᱮ ᱥᱟᱢᱟᱝ ᱠᱟᱜ ᱜᱮᱭᱟ, ᱢᱮᱱᱠᱷᱟᱱ ᱟᱵᱚ ᱠᱚ ᱟᱹᱰᱤ ᱠᱷᱮᱛᱨᱮ ᱵᱟᱵᱚ ᱨᱚᱲᱮᱫ ᱜᱮᱭᱟ᱾ ᱚᱱᱟ ᱨᱚᱲ ᱨᱟᱠᱟᱵ ᱫᱚᱨᱠᱟᱨ᱾ ᱟᱨ ᱡᱚᱱᱛᱟ ᱴᱷᱮᱱ ᱦᱚᱸ ᱚᱱᱟ ᱨᱚᱲ ᱫᱚᱨᱠᱟᱨ ᱡᱮ ᱛᱮᱦᱮᱧ ᱫᱷᱟᱹᱨᱤᱡ ᱟᱯᱮ ᱯᱮ ᱞᱟᱹᱭ ᱠᱟᱫᱟ ᱵᱷᱟᱥᱟ ᱫᱤᱵᱚᱥ ᱢᱮᱱᱛᱮ ᱯᱮ ᱩᱭᱦᱟᱹᱨ ᱠᱟᱫᱟ, ᱢᱮᱱᱠᱷᱟᱱ ᱱᱚᱣᱟ ᱫᱚ ᱵᱷᱟᱥᱟ ᱵᱷᱟᱥᱟ ᱵᱟᱱᱟᱨ ᱜᱮ ᱡᱤᱛᱠᱟᱹᱨ ᱠᱟᱱᱟ ᱩᱱ ᱦᱤᱞᱳᱜ 22ᱥᱮ ᱰᱤᱥᱮᱢᱵᱚᱨ ᱫᱚ᱾ ᱚᱱᱟ ᱞᱮᱠᱟᱛᱮ ᱦᱟᱥᱟ ᱵᱷᱟᱥᱟ ᱡᱤᱛᱠᱟᱹᱨ ᱢᱟᱦᱟ ᱵᱚ ᱢᱟᱱᱟᱣ ᱢᱟ᱾ ᱢᱟ ᱟᱫᱚ ᱱᱤᱱᱟᱹᱜ ᱜᱮ ᱨᱚᱲ ᱠᱟᱛᱮ ᱤᱧ ᱟᱥᱚᱜᱼᱟ ᱛᱟᱢᱟᱢ ᱥᱮᱸᱜᱮᱞ ᱥᱮᱱᱟ ᱱᱤᱛ ᱡᱟᱜᱽᱨᱩᱛ ᱠᱮ ᱥᱟᱛᱷ ᱵᱚ ᱠᱟᱹᱢᱤᱭᱟ᱾ ᱟᱨ ᱮᱠᱛᱟ ᱢᱮ ᱵᱚᱞ ᱦᱮ, ᱢᱟᱱᱮ ᱟᱵᱚ ᱮᱠᱚᱛᱟ ᱵᱷᱟᱵᱮ ᱡᱩᱫᱤ ᱵᱚ ᱠᱟᱹᱢᱤᱭᱟ, ᱱᱚᱣᱟ ᱨᱮ ᱟᱹᱰᱤ ᱢᱟᱨᱟᱝ ᱱᱚᱣᱟ ᱢᱮᱥᱮᱡᱽ ᱫᱚ ᱟᱵᱚ ᱵᱷᱟᱨᱚᱛ ᱨᱮᱱ ᱟᱹᱫᱤᱵᱟᱹᱥᱤ ᱴᱷᱮᱱ ᱵᱚᱱ ᱮᱢ ᱫᱟᱲᱮᱭᱟᱜᱼᱟ ᱢᱮᱱᱛᱮ ᱤᱧᱟᱹᱜ ᱟᱥᱟ᱾ ᱢᱟ ᱱᱤᱱᱟᱹᱜ ᱜᱮ ᱨᱚᱲ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ᱾